ᱵᱟᱹᱱᱩᱜ ᱯᱮᱭᱟ, ᱡᱟᱦᱟᱸ ᱯᱮ ᱥᱮᱴᱮᱨ ᱠᱟᱱᱟ, ᱚᱱᱟᱜᱮ ᱟᱹᱰᱤ ᱵᱷᱟᱹᱜᱤᱭᱟ᱾ ᱟᱨ ᱤᱧ ᱴᱷᱮᱱ ᱴᱟᱴᱠᱟ ᱜᱮ ᱤᱧ ᱦᱚᱸ ᱠᱟᱹᱨᱩ ᱵᱟᱹᱵᱩ ᱛᱟᱹᱠᱤᱱ ᱠᱤᱱ ᱱᱮᱣᱛᱟ ᱠᱤᱫᱤᱧᱟ᱾ ᱱᱤᱛᱚᱜ ᱜᱮ ᱟᱨ ᱦᱟᱱᱛᱮ ᱨᱟᱭᱵᱟᱨᱤ ᱞᱤᱴᱷᱩ ᱥᱮᱱ ᱪᱟᱞᱟᱜ ᱢᱮᱱᱟᱜᱼᱟ, ᱮᱱ ᱨᱮᱦᱚᱸ ᱚᱱᱟ ᱢᱟᱲᱟᱝ ᱨᱮᱧ ᱥᱮᱴᱮᱨ ᱮᱱᱟ, ᱚᱱᱟ ᱜᱮ ᱟᱯᱮ ᱫᱟᱣ ᱯᱮ ᱮᱢᱟᱫᱤᱧᱟ ᱟᱨ ᱠᱟᱹᱴᱤᱡ ᱨᱚᱲ ᱨᱮᱱᱟᱜ ᱦᱚᱸ ᱫᱟᱣ ᱯᱮ ᱮᱢᱟᱫᱤᱧᱟ, ᱚᱱᱟ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱛᱚ ᱦᱩᱞ ᱢᱟᱦᱟ ᱤᱫᱤ ᱠᱟᱛᱮ ᱢᱮᱱ ᱞᱮᱠᱷᱟᱱ ᱫᱚ ᱥᱤᱫᱩ ᱠᱟᱹᱱᱦᱩ ᱛᱟᱹᱠᱤᱱ ᱫᱚ ᱟᱹᱰᱤ ᱠᱚᱢ ᱠᱟᱛᱷᱟ ᱛᱮ ᱱᱟᱜ ᱤᱧ ᱢᱮᱱᱟ, ᱥᱤᱫᱩ ᱠᱟᱹᱱᱦᱩ ᱛᱟᱹᱠᱤᱱ ᱫᱚ ᱟᱵᱚ ᱵᱷᱟᱨᱚᱛ ᱥᱟᱹᱫᱷᱤᱱᱚᱜ ᱞᱟᱹᱜᱤᱫ ᱛᱮ ᱪᱮᱫ ᱞᱮᱠᱟᱨᱮ ᱢᱮᱫ ᱠᱤᱱ ᱵᱷᱩᱥᱟᱹᱲᱮᱫ ᱵᱚᱱᱟ ᱫᱤᱥᱚᱢ ᱦᱚᱲ ᱞᱟᱹᱜᱤᱫ, ᱠᱷᱟᱹᱞᱤ ᱟᱵᱚ ᱥᱟᱱᱛᱟᱲ ᱡᱮ ᱮᱢᱟᱱ ᱠᱟᱛᱷᱟ ᱫᱚ ᱵᱟᱝ, ᱟᱵᱚ ᱥᱟᱱᱛᱟᱲ ᱠᱚᱣᱟᱜ ᱟᱹᱰᱤᱜᱟᱱ ᱯᱨᱚᱵᱞᱮᱢ ᱛᱟᱦᱮᱸ ᱠᱟᱱᱟ᱾ ᱚᱱᱟ ᱧᱮᱞ ᱠᱟᱛᱮ ᱫᱤᱥᱚᱢ ᱦᱚᱲ ᱠᱤᱱ ᱞᱟᱹᱭᱟᱫ ᱠᱚᱣᱟ, ᱵᱟᱝᱢᱟ ᱟᱵᱚ ᱵᱷᱟᱨᱚᱛ ᱵᱨᱤᱴᱤᱥ ᱠᱷᱚᱱᱟᱜ ᱵᱷᱟᱨᱚᱛ ᱛᱮᱵᱚᱱ ᱥᱟᱹᱫᱷᱤᱱᱟ ᱢᱮᱱᱛᱮ᱾ ᱟᱨ ᱚᱱᱟ ᱦᱤᱥᱟᱹᱵ ᱛᱮ ᱚᱱᱟ ᱛᱟᱭᱚᱢ ᱛᱮ ᱱᱩᱠᱩ ᱮᱴᱟᱜ ᱠᱚᱫᱚ ᱠᱚ ᱦᱮᱡ ᱟᱠᱟᱱᱟ ᱱᱩᱠᱤᱱᱟᱜ ᱧᱮᱞ ᱤᱫᱤ ᱠᱟᱛᱮ᱾ ᱟᱨ ᱟᱠᱚ ᱵᱚᱭᱦᱟ ᱵᱟᱝᱢᱟ ᱚᱲᱟᱜ ᱦᱚᱲ ᱡᱚᱛᱚ ᱞᱮᱠᱟ ᱚᱱᱟ ᱤᱭᱟᱹ ᱨᱮᱠᱚ ᱥᱟᱹᱢᱤᱞ ᱛᱟᱦᱮᱸ ᱠᱟᱱᱟ ᱦᱩᱞ ᱨᱮ᱾ ᱟᱫᱚ ᱡᱟᱣ ᱤᱧ ᱱᱚᱝᱠᱟ ᱛᱟᱠ ᱵᱷᱟᱨᱚᱛ ᱥᱚᱨᱠᱟᱨᱟᱜ ᱤᱭᱟᱹ ᱨᱤᱧ ᱪᱟᱹᱠᱨᱤ ᱞᱟᱜᱼᱟ, ᱛᱟᱠ ᱦᱚᱧ ᱧᱟᱢ ᱞᱟᱜᱼᱟ᱾ ᱚᱱᱠᱟ ᱟᱥᱟᱢ ᱨᱤᱧ ᱠᱟᱹᱢᱤ ᱠᱟᱱ ᱫᱚ, ᱟᱥᱟᱢ ᱨᱮ 10 ᱥᱟᱞᱤᱧ ᱛᱟᱦᱮᱸ ᱠᱟᱱᱟ ᱟᱨ ᱟᱥᱟᱢ ᱵᱟᱥᱤᱱᱫᱟ ᱦᱚᱧ ᱵᱮᱱᱟᱣ ᱞᱮᱱ ᱜᱮᱭᱟ᱾ ᱩᱱ ᱡᱚᱦᱚᱜ ᱚᱱᱠᱟᱛᱮ ᱦᱤᱡᱩᱜ ᱥᱮᱱᱚᱜ ᱦᱚᱨ ᱨᱮ ᱟᱠᱚ ᱵᱷᱚᱜᱽᱱᱟᱰᱤ ᱥᱮᱫ ᱛᱮ ᱢᱤᱫ ᱫᱷᱟᱣ ᱤᱧ ᱦᱮᱡ ᱞᱮᱱ ᱛᱮ ᱵᱚᱨᱚ ᱦᱚᱲ ᱥᱟᱞᱟᱜ, ᱟᱨ ᱚᱸᱰᱮ ᱩᱱ ᱡᱚᱦᱚᱜ ᱤᱧ ᱟᱠᱚ ᱚᱲᱟᱜ ᱤᱧ ᱪᱟᱞᱟᱣ ᱮᱱᱟ᱾ ᱛᱚ ᱪᱮᱫ ᱠᱷᱟᱹᱛᱤᱨ ᱞᱟᱹᱭ ᱧᱚᱜᱮᱜᱼᱟ, ᱪᱮᱫ ᱞᱮᱠᱟ ᱟᱵᱚ ᱦᱩᱞ ᱫᱤᱥᱚᱢ ᱥᱟᱹᱫᱷᱤᱱ ᱠᱟᱛᱮ ᱱᱩᱱᱟᱹᱜ ᱟᱵᱚ ᱠᱚ ᱪᱟᱞᱟᱜ ᱠᱟᱱᱟ ᱦᱚᱠ, ᱮᱱ ᱨᱮᱦᱚᱸ ᱟᱠᱚ ᱚᱲᱟᱜ ᱦᱚᱲ ᱩᱱ 78, 69 ᱥᱟᱞ ᱨᱮᱱᱟᱜ ᱠᱟᱛᱷᱟᱧ ᱢᱮᱱᱮᱜᱼᱟ, 1900᱾ ᱟᱫᱚ ᱟᱠᱚ ᱚᱲᱟᱜ ᱞᱤᱧ ᱵᱚᱞᱚ ᱞᱮᱱᱟ ᱨᱩᱣᱟᱹᱲ ᱡᱚᱦᱚᱜ ᱵᱚᱨᱚ ᱠᱚᱲᱟ ᱥᱟᱞᱟᱜ᱾ ᱟᱫᱚ ᱢᱤᱫ ᱦᱚᱲ ᱟᱠᱚ ᱚᱲᱟᱜ ᱨᱮ ᱩᱫᱩᱨᱮᱫ ᱛᱟᱦᱮᱸᱫ ᱟᱹᱰᱤ ᱡᱳᱨ᱾ ᱟᱫᱚᱧ ᱠᱩᱞᱤ ᱠᱚᱣᱟ, "ᱚᱠᱚᱭ ᱩᱫᱩᱨᱮᱜᱼᱟ ᱱᱚᱝᱠᱟ ᱫᱚ?" "ᱵᱟᱝᱟ, ᱛᱟᱦᱞᱮ ᱢᱤᱫᱴᱤᱡ ᱦᱟᱲᱟᱢ ᱦᱚᱲ ᱴᱤᱵᱤ ᱧᱟᱢ ᱟᱠᱟᱫᱮᱭᱟ᱾" ᱟᱫᱚ ᱟᱹᱰᱤ ᱫᱩᱠ ᱨᱮᱱᱟᱜ ᱠᱟᱛᱷᱟᱧ ᱢᱮᱱᱮᱜᱼᱟ᱾ ᱴᱷᱤᱠ ᱜᱮᱭᱟ, ᱚᱱᱟ ᱛᱟᱭᱚᱢ ᱛᱟᱯᱮ ᱟᱨᱚ ᱠᱟᱛᱷᱟ ᱨᱟᱠᱟᱵ ᱮᱱᱟ, ᱟᱠᱚ ᱚᱲᱟᱜ ᱨᱮᱱᱟᱜ ᱤᱠᱷᱟᱹ ᱟᱹᱰᱤ ᱢᱟᱨᱟᱝ, ᱟᱠᱚᱣᱟᱜ ᱵᱟᱹᱠᱷᱩᱞ ᱫᱚ ᱟᱹᱰᱤ ᱢᱟᱨᱟᱝ ᱚᱲᱟᱜ ᱠᱟᱱᱟ᱾ ᱱᱚᱣᱟ ᱠᱚᱫᱚ ᱟᱵᱚ ᱥᱟᱱᱛᱟᱲ ᱚᱲᱟᱜ ᱠᱚᱫᱚ ᱩᱱ ᱞᱟᱹᱴᱩ ᱚᱲᱟᱜ ᱫᱚ ᱟᱹᱰᱤ ᱯᱟᱹᱨᱱᱤᱠ ᱠᱚ ᱮᱢᱟᱱ ᱠᱚ ᱚᱱᱠᱟᱱ ᱚᱲᱟᱜ ᱠᱟᱱᱟ᱾ ᱛᱚ ᱟᱠᱚ ᱩᱱ ᱡᱚᱦᱚᱜ ᱤᱧ ᱧᱮᱞ ᱠᱮᱫ ᱠᱚᱣᱟ, ᱟᱹᱰᱤ ᱫᱚᱭᱚᱱᱤᱭᱚ ᱚᱵᱚᱥᱛᱷᱟ ᱨᱮᱜᱮ ᱢᱮᱱᱟᱜ ᱠᱚᱣᱟ᱾ ᱟᱫᱚᱧ ᱢᱮᱱᱮᱫᱼᱟ, ᱵᱟᱝᱢᱟ ᱟᱯᱮ ᱫᱚ ᱥᱤᱫᱩ ᱠᱟᱹᱱᱦᱩ ᱛᱟᱹᱠᱤᱱ ᱧᱩᱛᱩᱢ ᱛᱮᱫᱚ ᱚᱠᱚᱭ ᱱᱮᱛᱟ ᱠᱚᱯᱮ ᱧᱩᱛᱩᱢ ᱟᱠᱟᱫ ᱠᱚᱣᱟ ᱪᱮ ᱵᱟᱝᱟ? ᱟᱫᱚ ᱠᱚ ᱢᱮᱱᱮᱫᱼᱟ, ᱵᱟᱝᱟ, ᱥᱮᱫᱟᱭ ᱢᱟ ᱵᱟᱠᱚ ᱧᱩᱛᱩᱢ ᱦᱚᱪᱚᱣᱟᱜ ᱠᱟᱱ ᱛᱟᱦᱮᱸᱫ, ᱡᱟᱦᱟᱸᱭ ᱠᱚ ᱧᱩᱛᱩᱢ ᱦᱚᱪᱚᱣᱟᱜ ᱠᱚ ᱛᱟᱦᱮᱸᱫᱼᱟ, ᱚᱱᱠᱟ ᱫᱚ ᱩᱱᱠᱩ ᱠᱚᱫᱚ ᱞᱮᱴᱠᱟ ᱠᱚᱦᱚᱸ ᱠᱚ ᱜᱚᱡ ᱠᱚ ᱵᱚᱛᱚᱨ ᱛᱮ ᱚᱱᱠᱟ ᱫᱚ ᱵᱟᱞᱮ ᱧᱩᱛᱩᱢᱮᱫ ᱠᱚ ᱛᱟᱦᱮᱸᱫᱼᱟ᱾ ᱟᱫᱚ ᱮᱱ ᱨᱮᱦᱚᱸ ᱱᱤᱛᱚᱜ ᱵᱟᱨᱭᱟ ᱞᱮ ᱧᱩᱛᱩᱢ ᱟᱠᱟᱫ ᱠᱤᱱᱟ᱾ ᱟᱫᱚ ᱢᱤᱫᱴᱤᱡ ᱡᱟᱣ ᱦᱩᱰᱤᱧ ᱥᱮᱫ ᱦᱮᱡ ᱮᱱᱟ, 6 ᱥᱟᱞ ᱜᱟᱱ, ᱢᱮᱱ ᱱᱩᱭ ᱫᱚ ᱠᱟᱹᱱᱦᱩ ᱧᱩᱛᱩᱢ ᱟᱠᱟᱫᱮᱭᱟ, ᱟᱨ ᱢᱤᱫᱴᱤᱡ ᱫᱚ ᱚᱠᱟ ᱥᱮᱱ ᱛᱮ ᱫᱟᱬᱟᱱᱮ ᱪᱟᱞᱟᱣ ᱟᱠᱟᱱᱟ᱾ ᱟᱫᱚ ᱱᱚᱜᱼᱚ ᱱᱚᱝᱠᱟᱱ ᱟᱵᱚ ᱩᱱ ᱡᱚᱦᱚᱜ ᱱᱚᱜᱼᱚ ᱱᱚᱝᱠᱟᱱᱟᱜ ᱵᱚᱛᱚᱨ ᱠᱚᱦᱚᱸ ᱮᱢᱟᱵᱚᱱ ᱠᱟᱱ ᱛᱟᱦᱮᱸᱫᱼᱟ᱾ ᱟᱨ ᱡᱟᱦᱟᱸ ᱵᱚᱱ ᱥᱣᱟᱫᱷᱤᱱ ᱮᱱᱟ, ᱱᱤᱛᱚᱜ ᱥᱣᱟᱫᱷᱤᱱᱛᱟ ᱨᱮ ᱡᱟᱦᱟᱸ ᱞᱮᱠᱟᱱ ᱦᱚᱠ ᱟᱹᱭᱫᱟᱹᱨᱤ ᱟᱵᱚ ᱧᱟᱢ ᱞᱟᱹᱠᱛᱤ ᱛᱟᱦᱮᱸ ᱠᱟᱱᱟ, ᱚᱱᱠᱟᱱ ᱵᱟᱵᱚᱱ ᱧᱟᱢ ᱟᱠᱟᱫᱼᱟ᱾ ᱚᱱᱟ ᱯᱤᱨᱤᱭᱚᱰ ᱨᱮ ᱵᱨᱤᱴᱤᱥ ᱠᱚ ᱥᱟᱞᱟᱜ ᱞᱟᱹᱲᱦᱟᱹᱭ ᱠᱟᱛᱮ ᱦᱚᱸ ᱩᱱᱠᱤᱱ ᱟᱵᱚ ᱚᱠᱟ ᱞᱮᱠᱟᱨᱮ ᱥᱟᱥᱚᱱ ᱟᱵᱚᱱ, ᱚᱱᱟ ᱥᱟᱥᱚᱱ ᱯᱨᱚᱛᱷᱟ ᱛᱟᱦᱮᱸ ᱠᱟᱱᱟ᱾ ᱚᱱᱟ ᱤᱧᱟᱹᱜ ᱢᱚᱪᱟ ᱠᱷᱚᱱᱟᱜ ᱫᱚ ᱵᱟᱹᱧ ᱧᱮᱞ ᱟᱠᱟᱫᱼᱟ, ᱵᱨᱤᱴᱤᱥ ᱠᱚ ᱵᱩᱦᱤ ᱨᱮᱠᱚ ᱚᱞ ᱟᱠᱟᱫᱼᱟ᱾ ᱟᱨ ᱠᱳᱨᱴ ᱠᱚᱦᱚᱸ ᱟᱵᱚ ᱦᱚᱲ ᱠᱚ ᱢᱟᱹᱡᱷᱤ ᱯᱟᱨᱜᱟᱱᱟ ᱠᱚ ᱪᱟᱞᱟᱣᱮᱫ ᱛᱟᱦᱮᱸ, ᱱᱚᱝᱠᱟᱱ ᱤᱭᱟᱹ ᱛᱟᱦᱮᱸ ᱠᱟᱱᱟ᱾ ᱱᱤᱛᱚᱜ ᱟᱵᱚ ᱱᱩᱱᱟᱹᱜ ᱵᱚᱱ ᱯᱟᱲᱦᱟᱣᱮᱱᱟ, ᱮᱢᱟᱱ ᱮᱱᱟ, ᱱᱩᱱᱟᱹᱜ ᱥᱚᱝᱥᱛᱷᱟ ᱮᱢᱟᱱ ᱛᱮᱢᱟᱱ ᱢᱮᱱᱟᱜ ᱛᱟᱵᱚᱱᱟ, ᱮᱱ ᱨᱮᱦᱚᱸ ᱢᱟᱱᱮ ᱱᱩᱱᱟᱹᱜ ᱵᱮᱥ ᱵᱮᱥ ᱪᱟᱹᱠᱨᱤ ᱠᱟᱛᱮ ᱞᱮ, ᱛᱟᱦᱞᱮ ᱤᱧ ᱢᱟᱧ ᱱᱚᱝᱠᱟ ᱤᱧ ᱞᱮᱠᱟ ᱪᱟᱹᱠᱨᱤ ᱠᱟᱛᱮ ᱨᱤᱴᱟᱭᱟᱨ ᱟᱠᱟᱱᱟ ᱠᱚ, ᱯᱟᱲᱦᱟᱣ ᱟᱠᱟᱱᱟ ᱠᱚ, ᱮᱢᱟᱱ ᱟᱠᱟᱱᱟ ᱠᱚ, ᱟᱨ MLA, MP ᱵᱚᱱ ᱵᱮᱱᱟᱣ ᱠᱮᱫ ᱠᱚᱣᱟ᱾ ᱮᱱ ᱨᱮᱦᱚᱸ ᱟᱵᱚᱣᱟᱜ ᱦᱚᱠ ᱠᱟᱹᱱᱩᱱ ᱨᱮ ᱢᱮᱱᱟᱜ ᱨᱮᱦᱚᱸ ᱪᱮᱫ ᱞᱟᱹᱜᱤᱫ ᱵᱟᱵᱚᱱ ᱤᱭᱟᱹ ᱫᱟᱲᱮᱭᱟᱜ ᱠᱟᱱᱟ? ᱱᱚᱣᱟ ᱠᱚᱫᱚ ᱟᱞᱮ ᱯᱟᱲᱦᱟᱣ ᱦᱚᱲ ᱠᱚᱣᱟᱜ ᱠᱚᱢᱤ᱾ ᱟᱞᱚᱯᱮ ᱢᱮᱱᱟ ᱟᱯᱮ ᱟᱹᱛᱩ ᱫᱤᱥᱚᱢ ᱨᱮ ᱢᱮᱱᱟᱜ ᱯᱮᱭᱟ, ᱟᱯᱮ ᱠᱚᱣᱟᱜ ᱜᱩᱱᱟᱹ ᱫᱚ ᱵᱟᱝ ᱠᱟᱱᱟ᱾ ᱡᱟᱦᱟᱸᱭ ᱦᱚᱲ ᱢᱮᱫ ᱠᱚ ᱯᱩᱨᱩᱥᱟᱹᱞ ᱟᱠᱟᱫ ᱵᱚᱱᱟ ᱨᱤᱡᱟᱨᱵᱷᱮᱥᱚᱱ ᱮᱢᱟᱱ ᱤᱫᱤ ᱠᱟᱛᱮ, ᱟᱨ ᱩᱱᱠᱩ ᱵᱟᱠᱚ ᱧᱮᱧᱮᱞ ᱠᱟᱱᱟ, ᱤᱧ ᱞᱮᱠᱟᱱ ᱦᱚᱲ ᱡᱩᱫᱤ ᱵᱟᱹᱧ ᱠᱟᱹᱢᱤ ᱠᱟᱱᱟ, ᱛᱟᱦᱚᱞᱮ ᱤᱧ ᱨᱮᱥᱯᱚᱱᱥᱤᱵᱚᱞ ᱟᱯᱮ ᱞᱟᱹᱜᱤᱫ᱾ ᱱᱚᱜᱼᱚ ᱱᱚᱣᱟ ᱩᱭᱦᱟᱹᱨ ᱠᱟᱜ ᱢᱚᱱ᱾ ᱟᱨ ᱡᱚᱵ ᱛᱚᱠ ᱱᱚᱣᱟ ᱞᱮᱠᱟ ᱵᱟᱵᱚᱱ ᱩᱭᱦᱟᱹᱨᱟ, ᱛᱟᱦᱚᱞᱮ ᱫᱚ ᱟᱵᱚ ᱵᱮᱪᱟᱨᱟ ᱡᱟᱦᱟᱸ ᱵᱚᱱ ᱵᱟᱹᱜᱤ ᱟᱠᱟᱫ ᱠᱚᱣᱟ ᱟᱹᱛᱩ ᱫᱤᱥᱚᱢ ᱨᱮ, ᱱᱚᱝᱠᱟ ᱜᱮ ᱦᱟᱱᱛᱮ ᱱᱟᱛᱮ ᱪᱟᱞᱟᱣ ᱠᱟᱛᱮ ᱚᱠᱟ ᱦᱟᱱᱮ ᱪᱮᱱᱱᱟᱭ ᱠᱚ ᱪᱟᱞᱟᱜᱼᱟ, ᱚᱠᱟ ᱠᱚ ᱪᱟᱞᱟᱜᱼᱟ, ᱱᱚᱜᱼᱚ ᱱᱚᱝᱠᱟᱱᱟᱜ ᱠᱟᱱᱟ᱾ ᱥᱤᱫᱚ ᱠᱟᱹᱱᱦᱩ ᱛᱟᱹᱠᱤᱱ ᱠᱤᱱ ᱞᱟᱹᱲᱦᱟᱹᱭ ᱞᱮᱫᱼᱟ, ᱵᱟᱝᱢᱟ ᱟᱞᱮᱭᱟᱜ ᱚᱛ ᱦᱟᱥᱟ ᱛᱟᱦᱮᱱ ᱢᱟ, ᱚᱛ ᱦᱟᱥᱟ ᱛᱟᱦᱮᱸᱭᱮᱱᱟ᱾ ᱤᱠᱟᱹ ᱚᱠᱚᱭ ᱚᱛ ᱦᱟᱥᱟ ᱛᱤᱱᱟᱹᱜ ᱵᱚᱱ ᱧᱮᱞᱮᱫᱼᱟ ᱱᱤᱛᱚᱜ? ᱦᱟᱱᱮ ᱵᱚᱱ ᱫᱟᱹᱲᱮᱜᱼᱟ ᱪᱮᱱᱱᱟᱭ ᱮᱢᱟᱱ ᱛᱮᱢᱟᱱ, ᱪᱤᱠᱟ ᱫᱟᱹᱲ ᱯᱟᱲᱟᱜ ᱠᱟᱱ ᱜᱮᱭᱟ᱾ ᱦᱟᱱᱮ ᱚᱠᱟᱨᱮ ᱮᱠᱥᱤᱰᱮᱱᱴ, ᱚᱠᱟᱨᱮ ᱪᱮᱫ ᱪᱤᱠᱟᱹᱜ ᱠᱟᱱᱟ ᱯᱮ ᱧᱮᱞᱮᱫ ᱜᱮᱭᱟ, ᱧᱮᱞᱮᱫ ᱜᱮᱭᱟ ᱵᱚᱱ᱾ ᱛᱚᱵᱮ ᱱᱚᱣᱟ ᱠᱚᱫᱚ ᱱᱚᱣᱟ ᱟᱵᱚ ᱮᱨᱤᱭᱟ ᱨᱮᱫᱚ ᱟᱵᱚ ᱛᱮᱜᱮ ᱥᱚᱞᱵᱷ ᱞᱟᱹᱠᱛᱤ ᱛᱟᱦᱮᱸ ᱠᱟᱱᱟ᱾ ᱤᱠᱷᱟᱹ ᱟᱵᱚ ᱟᱞᱮ ᱞᱮᱠᱟᱱ ᱦᱚᱲ ᱵᱟᱞᱮ ᱠᱟᱹᱢᱤ ᱫᱟᱲᱮᱭᱟᱜ ᱠᱟᱱ ᱤᱫᱤ ᱠᱟᱛᱮ ᱤᱧ ᱞᱮᱠᱟᱱ ᱦᱚᱲ ᱱᱚᱝᱠᱟ ᱦᱩᱭᱩᱜ ᱠᱟᱱᱟ᱾ ᱱᱚᱣᱟ ᱫᱚ ᱟᱞᱮ ᱜᱮ ᱵᱮᱥᱤ ᱨᱮᱥᱯᱚᱱᱥᱤᱵᱚᱞ ᱫᱚ᱾ ᱟᱨ ᱢᱤᱫᱴᱤᱡ ᱤᱧ ᱢᱮᱱᱟ, ᱱᱤᱛᱚᱜ ᱦᱩᱞ ᱢᱟᱦᱟ ᱵᱚᱱ ᱢᱟᱱᱟᱣ ᱠᱮᱜᱼᱟ, ᱟᱨ ᱯᱟᱹᱦᱤᱞᱟᱜ ᱵᱚᱱ ᱩᱭᱦᱟᱹᱨᱮᱜᱼᱟ, ᱱᱤᱛᱚᱜᱟᱜ ᱩᱭᱦᱟᱹᱨ ᱢᱟ, ᱱᱤᱛᱚᱜᱟᱜ ᱦᱩᱞ ᱪᱮᱫ? ᱦᱚᱞᱟ ᱢᱟᱦᱫᱮᱨ ᱜᱮ ᱚᱞᱪᱤᱠᱤ ᱦᱩᱞ ᱤᱧ ᱧᱮᱞ ᱠᱮᱜᱼᱟ᱾ ᱟᱯᱮ ᱦᱚᱸᱯᱮ ᱧᱮᱞ ᱠᱮᱜᱼᱟ ᱥᱳᱥᱟᱞ ᱢᱤᱰᱤᱭᱟ ᱨᱮ, ᱚᱞᱪᱤᱠᱤ ᱦᱩᱞ᱾ ᱚᱠᱟ ᱨᱮᱱ ᱦᱚᱲ? ᱵᱟᱝᱟ, ᱥᱟᱱᱛᱟᱲ ᱯᱟᱨᱜᱟᱱᱟ, ᱥᱟᱱᱛᱟᱲ ᱯᱟᱨᱜᱟᱱᱟ ᱟᱯᱮ ᱥᱟᱢᱱᱟ ᱨᱤᱧ ᱢᱮᱱᱮᱜᱼᱟ, ᱠᱤᱱᱛᱩ ᱤᱧ ᱦᱚᱸ ᱱᱚᱣᱟ ᱚᱞᱪᱤᱠᱤ ᱠᱷᱟᱹᱛᱤᱨ ᱮᱴᱟᱜ ᱦᱚᱲ ᱥᱟᱞᱟᱜ ᱛᱤᱱᱟᱹᱜ ᱤᱧ ᱞᱟᱹᱲᱦᱟᱹᱭ ᱠᱟᱱᱟ, ᱚᱱᱟ ᱫᱚ ᱤᱧᱟᱹᱜ ᱥᱳᱥᱟᱞ ᱢᱤᱰᱤᱭᱟ ᱨᱮ ᱦᱚᱲ ᱠᱚ ᱧᱮᱞ ᱫᱟᱲᱮᱭᱟᱜ ᱠᱟᱱᱟ, ᱥᱤᱠᱠᱷᱤᱛ ᱥᱤᱠᱠᱷᱤᱛ ᱦᱚᱲ, ᱤᱧ ᱛᱤᱱᱟᱹᱜ ᱤᱧ ᱞᱟᱹᱲᱦᱟᱹᱭ ᱠᱟᱱᱟ᱾ ᱟᱨ ᱪᱮᱫ ᱞᱮᱠᱟ ᱠᱚ ᱠᱟᱣᱩᱱᱴᱟᱨᱤᱝ ᱠᱟᱱᱟ, ᱮᱴᱟᱜ ᱡᱟᱦᱟᱸᱭ ᱵᱟᱠᱚ ᱠᱩᱥᱤᱭᱟᱜ ᱠᱟᱱᱟ, ᱨᱳᱢᱟᱱ, ᱵᱟᱝᱟ ᱫᱮᱵᱽᱱᱟᱜᱚᱨᱤ, ᱮᱢᱟᱱ ᱛᱮᱢᱟᱱ ᱟᱠᱚ ᱚᱱᱟ ᱠᱚ ᱠᱩᱥᱤᱭᱟᱜ ᱠᱟᱱᱟ᱾ ᱩᱱᱠᱩ ᱦᱚᱞᱟ ᱢᱟᱦᱫᱮᱨ ᱠᱚ ᱚᱱᱟ ᱜᱟᱰᱟ ᱢᱩᱰᱩ ᱨᱮ ᱪᱮᱫ ᱞᱮᱠᱟ ᱵᱟᱝᱢᱟ ᱟᱞᱮ ᱫᱚ ᱫᱮᱵᱽᱱᱟᱜᱚᱨᱤ ᱵᱟᱧᱪᱟᱣ ᱮᱢᱟᱱ ᱛᱮᱢᱟᱱ ᱠᱚ ᱚᱞᱮᱜᱼᱟ᱾ ᱛᱮᱦᱮᱧ ᱤᱧ ᱱᱚᱣᱟ ᱡᱷᱟᱲᱠᱷᱚᱸᱰ ᱠᱷᱚᱱ ᱤᱧ ᱦᱤᱡᱩᱜ ᱠᱟᱱᱟ, ᱱᱚᱣᱟ ᱢᱤᱫᱴᱤᱡ ᱵᱟᱞᱟ ᱠᱚᱲᱟ ᱵᱟᱞᱟ ᱠᱩᱲᱤ ᱛᱮᱠᱚ ᱚᱲᱟᱜ ᱠᱷᱚᱡᱟ, ᱚᱱᱟ ᱦᱚᱨ ᱨᱮᱧ ᱧᱮᱞ ᱠᱮᱜᱼᱟ ᱵᱟᱝᱢᱟ ᱡᱷᱟᱲᱠᱷᱚᱸᱰ ᱨᱮ ᱥᱠᱩᱞ ᱨᱮ ᱚᱞ ᱟᱠᱟᱱᱟ ᱪᱮᱛᱟᱱ ᱨᱮ ᱦᱤᱱᱫᱤ ᱛᱮ, ᱚᱱᱟ ᱛᱟᱭᱚᱢ ᱛᱮ ᱟᱵᱚᱣᱟᱜ ᱚᱞ ᱪᱤᱠᱤ ᱛᱮ, ᱚᱱᱟ ᱛᱟᱭᱚᱢ ᱛᱮ ᱤᱝᱞᱤᱥ ᱛᱮ᱾ ᱚᱱᱟ ᱱᱤᱛᱚᱜ ᱦᱚᱸᱧ ᱯᱷᱳᱴᱳ ᱨᱟᱠᱟᱵ ᱠᱮᱜᱼᱟ᱾ ᱟᱨ ᱩᱱᱠᱩᱧ ᱵᱷᱮᱡᱟ ᱟᱠᱚᱣᱟ ᱱᱟᱦᱟᱜ ᱛᱮᱦᱮᱧ, ᱵᱟᱝᱢᱟ ᱧᱮᱞ ᱯᱮ, ᱧᱮᱞ ᱯᱮ, ᱟᱯᱮ ᱡᱷᱟᱲᱠᱷᱚᱸᱰ ᱨᱮᱦᱚᱸ ᱚᱞ ᱪᱤᱠᱤ ᱛᱤᱱᱟᱹᱜ ᱵᱷᱤᱛᱨᱟᱹ ᱵᱚᱞᱚ ᱟᱠᱟᱱᱟ᱾ ᱟᱨ ᱱᱚᱣᱟ ᱜᱮᱛᱟᱢ, ᱟᱢᱟᱜ ᱜᱮᱛᱟᱢ, ᱡᱟᱦᱟᱸᱭ ᱯᱚᱱᱰᱤᱛ ᱛᱟᱹᱠᱤᱱ ᱡᱟᱦᱟᱸ ᱠᱤᱱ ᱢᱮᱱ ᱟᱠᱟᱫ, ᱚᱱᱟ ᱫᱚ ᱫᱚᱦᱲᱟ ᱵᱟᱹᱧ ᱨᱤᱯᱤᱴᱟ᱾ ᱱᱤᱡᱮᱨᱟᱜ ᱫᱷᱚᱨᱚᱢ, ᱱᱤᱡᱮᱨᱟᱜ ᱡᱟᱹᱛᱤ, ᱱᱤᱡᱮᱨᱟᱜ ᱵᱷᱟᱥᱟ ᱱᱤᱡᱮ ᱛᱮᱜᱮ ᱵᱟᱧᱪᱟᱣ ᱞᱟᱹᱠᱛᱤ ᱠᱟᱱᱟ᱾ ᱢᱤᱫᱴᱤᱡ ᱵᱟᱠᱚ ᱩᱭᱦᱟᱹᱨᱮᱜᱼᱟ, ᱡᱟᱦᱟᱸᱭ ᱵᱟᱠᱚ ᱢᱮᱱᱟ ᱞᱤᱴᱟᱨᱮᱪᱟᱨ, ᱡᱚᱛᱚ ᱵᱷᱟᱥᱟ ᱨᱮᱱᱟᱜ ᱞᱤᱴᱟᱨᱮᱪᱟᱨ ᱢᱮᱱᱟᱜᱼᱟ᱾ ᱤᱠᱷᱟᱹ ᱞᱤᱴᱟᱨᱮᱪᱟᱨ ᱨᱮᱱᱟᱜ ᱤᱧ ᱟᱹᱰᱤ ᱡᱟᱭᱜᱟ ᱨᱤᱧ ᱠᱩᱞᱤ ᱵᱟᱲᱟ ᱟᱠᱟᱫ ᱠᱚᱣᱟ, ᱢᱟᱥᱮ ᱪᱮᱫ ᱪᱮᱫ ᱞᱤᱴᱟᱨᱮᱪᱟᱨ ᱨᱮ ᱛᱟᱦᱮᱱ ᱞᱟᱹᱠᱛᱤ ᱠᱟᱱᱟ? ᱞᱤᱴᱟᱨᱮᱪᱟᱨ ᱨᱮᱫᱚ ᱛᱟᱦᱮᱱ ᱞᱟᱹᱠᱛᱤ ᱠᱟᱱᱟ, ᱪᱮᱫ ᱵᱷᱟᱥᱟ ᱛᱟᱦᱮᱱ ᱞᱟᱹᱠᱛᱤ ᱠᱟᱱᱟ, ᱪᱤᱠᱤ ᱛᱟᱢ ᱛᱟᱦᱮᱱ ᱠᱟᱱᱟ, ᱠᱟᱞᱪᱟᱨ ᱞᱟᱹᱠᱛᱤ ᱛᱟᱦᱮᱸ ᱠᱟᱱᱟ, ᱱᱚᱜᱼᱚ ᱱᱚᱝᱠᱟᱱᱟᱜ ᱪᱤᱡᱽ ᱠᱚ ᱟᱹᱰᱤᱜᱟᱱ ᱞᱟᱹᱠᱛᱤ ᱛᱟᱦᱮᱸ ᱠᱟᱱᱟ᱾ ᱟᱨ ᱡᱩᱫᱤ ᱟᱢ ᱮᱴᱟᱜ ᱪᱤᱠᱤ ᱛᱮᱢ ᱚᱞᱚᱜᱼᱟ, ᱛᱟᱦᱚᱞᱮ ᱟᱢᱟᱜ ᱞᱤᱴᱟᱨᱮᱪᱟᱨ ᱛᱟᱢ ᱵᱟᱹᱱᱩᱜ, ᱞᱤᱴᱟᱨᱮᱪᱟᱨ ᱜᱮ ᱛᱟᱢ ᱵᱟᱹᱱᱩᱜ ᱟᱹᱱᱤᱡ᱾ ᱱᱚᱜᱼᱚ ᱱᱚᱝᱠᱟᱱᱟᱜ ᱯᱨᱚᱵᱞᱮᱢ ᱠᱚᱫᱚ ᱴᱮᱠᱱᱤᱠᱮᱞ ᱪᱤᱡᱽ ᱵᱟᱠᱚ ᱵᱩᱡᱷᱟᱹᱣ ᱟᱠᱟᱫᱼᱟ᱾ ᱚᱱᱟ ᱦᱤᱥᱟᱹᱵ ᱛᱮ ᱟᱵᱚᱨᱮᱱ ᱡᱟᱦᱟᱸ ᱜᱮ ᱮᱴᱟᱜ ᱥᱮᱫ ᱠᱚ ᱪᱟᱞᱟᱣ ᱟᱠᱟᱱᱟ, ᱮᱴᱟᱜ ᱪᱤᱠᱤ, ᱮᱴᱟᱜᱟᱜ ᱫᱷᱚᱨᱚᱢ ᱠᱚ ᱯᱟᱸᱡᱟᱭᱮᱫᱼᱟ, ᱩᱱᱠᱩ ᱫᱚ ᱱᱚᱣᱟ ᱥᱟᱱᱛᱟᱲ ᱟᱵᱚᱣᱟᱜ ᱡᱟᱦᱟᱸ ᱟᱹᱨᱤᱪᱟᱹᱞᱤ ᱢᱮᱱᱟᱜᱼᱟ, ᱚᱱᱟ ᱠᱚᱫᱚ ᱦᱤᱲᱤᱧ ᱟᱠᱟᱫ ᱞᱮᱠᱟ ᱢᱮᱱᱟᱜ ᱠᱚᱣᱟ᱾ ᱛᱚᱵᱮ ᱟᱠᱚ ᱯᱟᱦᱴᱟ ᱠᱷᱚᱱ ᱡᱟᱦᱟᱸ ᱞᱮᱠᱟ ᱚᱱᱟ ᱮᱨᱤᱭᱟ ᱨᱮ, ᱥᱟᱱᱛᱟᱲ ᱯᱟᱨᱜᱟᱱᱟ ᱮᱨᱤᱭᱟ ᱨᱮ ᱱᱤᱛᱚᱜ ᱦᱩᱞ, ᱚᱞ ᱪᱤᱠᱤ ᱦᱩᱞ ᱠᱚ ᱢᱮᱱ ᱠᱮᱜᱼᱟ, ᱟᱨ ᱟᱵᱚᱣᱟᱜ ᱢᱤᱥᱚᱱ ᱛᱟᱵᱚᱱ 15-25 ᱢᱮᱱᱟᱜᱼᱟ, ᱚᱠᱟ ᱞᱮᱠᱟᱨᱮ ᱱᱚᱣᱟ ᱦᱩᱞ